ᱡᱚᱯᱲᱟᱣ᱾ ᱱᱚᱣᱟ ᱢᱟᱹᱱᱢᱤ ᱡᱤᱭᱚᱱ ᱫᱚ ᱫᱷᱩᱲᱤ ᱫᱷᱟᱹᱨᱛᱤ ᱥᱟᱞᱟᱜ ᱛᱮ ᱡᱚᱯᱲᱟᱣ ᱢᱮᱱᱟᱜ ᱛᱟᱵᱚᱱᱟ᱾ ᱱᱚᱜᱼᱚᱭ ᱧᱮᱞ ᱢᱮ, ᱫᱟᱸᱥᱟᱭ ᱵᱚᱸᱜᱟ ᱵᱚᱞᱚᱭᱮᱱᱟ, ᱥᱮᱨᱢᱟ ᱨᱮ ᱯᱩᱸᱰ ᱨᱤᱢᱤᱞ ᱥᱟᱶᱛᱮ ᱞᱤᱞ ᱨᱤᱢᱤᱞ ᱦᱚᱸ ᱧᱮᱞᱚᱜ ᱠᱟᱱᱟ᱾ ᱵᱟᱸᱫᱷ ᱯᱩᱠᱷᱨᱤ ᱜᱟᱹᱰᱭᱟᱹ ᱨᱮᱱᱟᱜ ᱫᱟᱜ ᱨᱤᱞᱟᱹᱢᱟᱞᱟ ᱯᱷᱟᱨᱪᱟ ᱜᱮ ᱧᱮᱞᱚᱜ ᱠᱟᱱᱟ᱾ ᱵᱟᱹᱫᱽ ᱵᱟᱹᱭᱦᱟᱹᱲ ᱨᱮᱱᱟᱜ ᱦᱳᱲᱳ ᱜᱟᱹᱪᱷᱤ ᱦᱚᱸ ᱞᱟᱸᱫᱟᱭᱮᱫ ᱞᱮᱠᱟ ᱜᱮ ᱧᱮᱞᱚᱜ ᱠᱟᱱᱟ᱾ ᱦᱤᱸᱥᱤᱫ ᱦᱚᱭᱛᱮ ᱦᱳᱲᱳ ᱜᱟᱹᱪᱷᱤ ᱞᱮᱣᱮᱨ ᱠᱚᱫᱚᱨ ᱦᱤᱞᱟᱹᱜ ᱠᱟᱱᱟ᱾ ᱵᱟᱹᱫᱽ ᱵᱟᱹᱭᱦᱟᱹᱲ ᱟᱲᱮ ᱠᱚᱨᱮ, ᱴᱟᱺᱰᱤ ᱴᱤᱠᱩᱨ ᱰᱟᱹᱦᱤ ᱟᱨ ᱜᱟᱰᱟ ᱫᱷᱟᱨᱮ ᱠᱚᱨᱮ ᱯᱩᱸᱰ ᱜᱮ ᱠᱟᱹᱥᱤ ᱵᱟᱦᱟ ᱧᱮᱞᱚᱜ ᱧᱟᱢᱚᱜ ᱠᱟᱱᱟ᱾ ᱵᱷᱟᱫᱚᱨ ᱵᱚᱸᱜᱟ ᱨᱮᱱᱟᱜ ᱥᱤᱛᱩᱝ ᱟᱦᱞᱟ ᱫᱚ ᱟᱹᱣᱨᱤ ᱵᱤᱫᱟᱹᱭ ᱩᱛᱟᱹᱨᱚᱜᱼᱟ᱾ ᱟᱛᱳ ᱫᱤᱥᱚᱢ ᱨᱮᱱ ᱡᱟᱦᱟᱸᱭ ᱠᱚ ᱦᱮᱲᱦᱮᱫ ᱠᱟᱹᱢᱤ ᱟᱹᱣᱨᱤ ᱠᱚ ᱪᱟᱵᱟᱭᱟ, ᱩᱱᱠᱩ ᱦᱚᱸ ᱢᱤᱫ ᱵᱟᱨ ᱦᱚᱲ ᱫᱚ ᱵᱟᱹᱫᱽ ᱵᱟᱹᱭᱦᱟᱹᱲ ᱠᱚᱨᱮ ᱠᱚ ᱧᱮᱞᱚᱜ ᱠᱟᱱ ᱜᱮᱭᱟ᱾ ᱵᱟᱹᱫᱽ ᱟᱲᱮ ᱠᱚᱨᱮ ᱢᱤᱫ ᱵᱟᱨ ᱦᱟᱸᱰᱮ ᱱᱟᱰᱮ ᱰᱷᱮᱝᱠᱟ ᱟᱨ ᱥᱟᱢᱠᱷᱳᱞ ᱠᱚᱦᱚᱸ ᱠᱚ ᱧᱮᱞᱚᱜ ᱠᱟᱱᱟ᱾ ᱵᱮᱲᱟᱭ ᱞᱟᱰᱟᱜᱚᱜ ᱠᱟᱱ ᱚᱠᱛᱚ ᱨᱮ ᱜᱩᱢᱤ ᱵᱩᱰᱷᱤ ᱫᱚ ᱦᱮᱲᱦᱮᱫ ᱠᱷᱚᱱ ᱨᱩᱣᱟᱹᱲ ᱚᱠᱛᱚ ᱨᱮ ᱟᱡᱤᱡ ᱢᱤᱫᱴᱟᱹᱝ ᱢᱮᱨᱚᱢ ᱮᱸᱜᱟ ᱛᱤᱭᱟᱹᱜ ᱠᱟᱛᱮ ᱟᱡᱟᱜ ᱚᱲᱟᱜ ᱥᱮᱫ ᱮ ᱢᱚᱦᱰᱟ ᱟᱠᱟᱱᱟ᱾ ᱯᱚᱪᱷᱤᱢ ᱱᱟᱠᱷᱟ ᱨᱮ ᱛᱷᱟᱹᱨᱤ ᱞᱮᱠᱟ ᱟᱨᱟᱜ ᱜᱩᱞᱟᱹᱴ ᱵᱮᱲᱟ ᱥᱟᱺᱜᱤᱧ ᱨᱮᱱᱟᱜ ᱵᱩᱨᱩ ᱫᱷᱟᱥᱱᱟ ᱨᱮ ᱫᱟᱱᱟᱝ ᱮᱱᱟᱭ᱾ ᱥᱮᱨᱢᱟ ᱠᱷᱚᱱ ᱥᱤᱥᱤᱨ ᱧᱩᱨᱦᱟᱹᱜ ᱮᱛᱚᱦᱚᱵ ᱟᱠᱟᱱᱟ᱾ ᱵᱟᱹᱭ ᱵᱟᱹᱭ ᱛᱮ ᱧᱩᱛ ᱦᱮᱡ ᱮᱱᱟ᱾ ᱧᱤᱫᱟᱹ ᱵᱟᱹᱲᱛᱤ ᱤᱫᱤᱜ ᱠᱟᱱᱟ᱾ ᱥᱟᱺᱜᱤᱧ ᱟᱛᱳ ᱨᱮ ᱵᱷᱩᱣᱟᱹᱝ, ᱠᱟᱸᱥᱟ ᱟᱨ ᱠᱚᱨᱛᱟᱞ ᱨᱮᱱᱟᱜ ᱥᱟᱰᱮ ᱟᱸᱡᱚᱢ ᱦᱤᱡᱩᱜ ᱠᱟᱱᱟ᱾ ᱟᱫᱚ ᱱᱤᱛᱚᱜ ᱫᱚ ᱟᱵᱚᱣᱟᱜ ᱫᱷᱩᱲᱤ ᱫᱷᱟᱹᱨᱛᱤ ᱨᱮᱱᱟᱜ ᱜᱮ ᱟᱨᱦᱚᱸ ᱛᱷᱩᱛᱤ ᱠᱚᱫᱚᱧ ᱡᱩᱴᱤᱡ ᱤᱫᱤᱭᱟ ᱛᱟᱵᱚᱱ ᱜᱮ᱾ ᱟᱫᱚ ᱱᱟᱦᱟᱜ ᱱᱚᱜᱼᱚᱭ ᱡᱟᱦᱟᱸ ᱰᱟᱹᱨ ᱠᱚᱨᱮ ᱦᱟᱹᱨᱭᱟᱹᱲ ᱜᱮ ᱫᱟᱨᱮ ᱥᱟᱠᱟᱢ ᱠᱚᱵᱚᱱ ᱧᱮᱞᱮᱫ ᱠᱟᱱᱟ, ᱚᱱᱟ ᱦᱚᱸ ᱢᱤᱫ ᱫᱤᱱ ᱯᱟᱺᱰᱩ ᱠᱟᱛᱮ ᱧᱩᱨᱩᱜᱼᱟ᱾ ᱱᱚᱜᱼᱚᱭ ᱡᱮ ᱱᱤᱛᱚᱜ ᱡᱟᱦᱟᱸ ᱵᱟᱸᱫᱷ ᱯᱩᱠᱷᱨᱤ ᱪᱮᱦᱮᱞ ᱪᱮᱯᱮᱞ ᱯᱮᱨᱮᱡ ᱥᱟᱹᱲᱤᱨ ᱵᱚᱱ ᱧᱮᱞᱮᱫ ᱠᱟᱱᱟ, ᱚᱱᱟ ᱦᱚᱸ ᱢᱤᱫ ᱫᱤᱱ ᱫᱚ ᱨᱚᱦᱚᱲ ᱟᱸᱡᱮᱫᱚᱜᱼᱟ᱾ ᱚᱱᱠᱟᱜᱮ ᱟᱵᱚᱣᱟᱜ ᱥᱚᱝᱥᱟᱨ ᱡᱤᱭᱚᱱ ᱨᱮᱦᱚᱸ ᱢᱤᱫ ᱚᱠᱛᱚ ᱫᱚ ᱫᱷᱚᱱ ᱫᱚᱣᱞᱚᱛ ᱛᱮ ᱟᱨ ᱠᱩᱥᱤ ᱨᱟᱹᱥᱠᱟᱹ ᱛᱮ ᱯᱮᱨᱮᱡ ᱛᱟᱦᱮᱱᱟ, ᱟᱨ ᱢᱤᱫ ᱚᱠᱛᱚ ᱫᱚ ᱦᱟᱨᱥᱩᱲᱚᱜᱼᱟ᱾ ᱟᱵᱚᱣᱟᱜ ᱡᱤᱭᱚᱱ ᱥᱚᱝᱥᱟᱨ ᱨᱮ ᱟᱵᱚ ᱜᱚᱡ ᱜᱩᱨ ᱛᱟᱭᱚᱢ ᱫᱚ ᱚᱸᱰᱮ ᱜᱮ ᱪᱟᱸᱫᱚ ᱵᱚᱸᱜᱟ ᱦᱚᱸᱭ ᱡᱳᱲᱳᱱ ᱤᱫᱤᱭᱟ ᱟᱨ ᱟᱵᱚᱨᱮᱱ ᱯᱚ ᱯᱚᱝᱲᱟ ᱠᱚᱭ ᱠᱳᱞ ᱠᱚᱣᱟ᱾ ᱚᱠᱚᱭ ᱫᱚᱭ ᱠᱳᱞᱟᱭᱟ ᱟᱨ ᱚᱠᱚᱭ ᱫᱚ ᱵᱟᱝ, ᱚᱠᱚᱭ ᱫᱚ ᱠᱩᱲᱤ ᱜᱤᱫᱽᱨᱟᱹ ᱜᱮ ᱮᱢᱟᱭᱟᱭ ᱟᱨ ᱚᱠᱚᱭ ᱫᱚ ᱠᱚᱲᱟ ᱜᱤᱫᱽᱨᱟᱹ ᱜᱮ ᱠᱳᱞᱟᱭᱟᱭ᱾ ᱚᱠᱚᱭ ᱫᱚ ᱮᱢ ᱠᱟᱛᱮ ᱨᱮᱡᱮᱭᱟᱭ ᱟᱨ ᱚᱠᱚᱭ ᱫᱚ ᱨᱮᱡ ᱠᱟᱛᱮ ᱮᱢᱟᱭᱟᱭ᱾ ᱱᱚᱣᱟ ᱞᱤᱞᱟᱹ ᱠᱷᱮᱞᱟ ᱫᱚ ᱚᱱᱠᱟᱱ ᱜᱮᱭᱟ᱾ ᱴᱟᱠᱟ ᱯᱩᱭᱥᱟᱹ ᱦᱚᱸ ᱚᱱᱠᱟ ᱜᱮ᱾ ᱱᱤᱛᱚᱜ ᱟᱢ ᱴᱷᱮᱱ ᱦᱮᱡ ᱮᱱᱟ, ᱟᱨ ᱛᱤᱢᱤᱱ ᱨᱮᱪᱚ ᱟᱢ ᱴᱷᱮᱱ ᱠᱷᱚᱱ ᱥᱟᱦᱟᱜᱼᱟ᱾ ᱟᱢᱟᱜ ᱛᱤ ᱠᱷᱚᱱ ᱥᱟᱦᱟ ᱞᱮᱱᱠᱷᱟᱱ ᱜᱮ ᱟᱨᱦᱚᱸ ᱚᱠᱚᱭᱟᱜ ᱛᱤ ᱨᱮᱪᱚ ᱪᱟᱞᱟᱜᱼᱟ᱾ ᱚᱱᱟ ᱛᱟᱭᱚᱢ ᱟᱨᱦᱚᱸ ᱱᱟᱦᱟᱜ ᱚᱠᱟ ᱥᱮᱫ ᱠᱷᱚᱱ ᱪᱚ ᱟᱢᱟᱜ ᱛᱤ ᱨᱮ ᱦᱮᱡ ᱜᱚᱫᱚᱜᱼᱟ᱾ ᱦᱚᱭ, ᱫᱟᱜ, ᱨᱤᱢᱤᱞ, ᱥᱤᱛᱩᱝ, ᱱᱩᱠᱩ ᱟᱠᱚ ᱛᱟᱞᱟᱨᱮ ᱡᱚᱯᱲᱟᱣ ᱢᱮᱱᱟᱜ ᱠᱚᱣᱟ᱾ ᱟᱠᱚ ᱟᱠᱚᱣᱟᱜ ᱥᱟᱹᱜᱟᱹᱭ ᱠᱚ ᱛᱚᱞ ᱫᱚᱦᱚ ᱟᱠᱟᱫᱟ᱾ ᱫᱟᱜ ᱚᱠᱟᱨᱮ ᱚᱸᱰᱮ ᱜᱮ ᱦᱚᱭ, ᱦᱚᱭ ᱚᱠᱟᱨᱮ ᱚᱸᱰᱮ ᱜᱮ ᱨᱤᱢᱤᱞ, ᱨᱤᱢᱤᱞ ᱚᱠᱟᱨᱮ ᱚᱸᱰᱮ ᱜᱮ ᱥᱤᱛᱩᱝ ᱢᱮᱱᱟᱭᱟ, ᱥᱤᱛᱩᱝ ᱚᱠᱟᱨᱮ ᱚᱸᱰᱮ ᱜᱮ ᱩᱢᱩᱞ ᱦᱚᱸ ᱢᱮᱱᱟᱭᱟ᱾ ᱱᱩᱠᱩ ᱟᱠᱚ ᱛᱟᱞᱟᱨᱮ ᱞᱮᱛᱟᱲ ᱜᱮ ᱦᱤᱨᱤ ᱦᱤᱯᱤᱨᱤ ᱫᱚ ᱢᱮᱱᱟᱜ ᱛᱟᱠᱚᱣᱟ᱾ ᱫᱟᱜ ᱦᱚᱸ ᱦᱚᱭ ᱫᱚ ᱵᱟᱭ ᱟᱹᱲᱤᱥᱟᱭᱟ, ᱦᱚᱭ ᱦᱚᱸ ᱫᱟᱜ ᱫᱚ ᱵᱟᱭ ᱟᱹᱲᱤᱥᱟᱭᱟ, ᱟᱨ ᱫᱟᱜ ᱦᱚᱸ ᱨᱤᱢᱤᱞ ᱫᱚ ᱵᱟᱭ ᱟᱹᱲᱤᱥᱟᱭᱟ᱾ ᱩᱱᱠᱩ ᱥᱟᱱᱟᱢ ᱠᱚᱜᱮ ᱢᱟᱹᱱᱢᱤ ᱵᱟᱧᱪᱟᱣ ᱫᱚᱦᱚ ᱨᱮᱱᱟᱜ ᱠᱤᱨᱭᱟᱹ ᱠᱚ ᱟᱛᱟᱝ ᱟᱠᱟᱫᱟ᱾ ᱟᱵᱚ ᱫᱚ ᱫᱷᱟᱹᱨᱛᱤ ᱯᱩᱨᱤ ᱨᱮ ᱢᱟᱹᱱᱢᱤ ᱠᱚ ᱥᱟᱶᱛᱮ ᱡᱤᱵᱽ ᱡᱤᱭᱟᱹᱞᱤ ᱠᱚ, ᱡᱤᱱᱛᱤ ᱯᱤᱯᱤᱲᱤᱡ ᱟᱨ ᱚᱱᱟ ᱥᱟᱶᱛᱮ ᱫᱟᱨᱮ ᱱᱟᱹᱲᱤ ᱠᱚᱵᱚᱱ ᱵᱟᱧᱪᱟᱣ ᱫᱚᱦᱚᱭ ᱢᱟ᱾ ᱢᱟ ᱟᱫᱚ ᱱᱚᱝᱠᱟᱱ ᱡᱚᱯᱲᱟᱣ ᱛᱟᱦᱮᱱ ᱫᱚ ᱦᱟᱦᱟᱲᱟ ᱵᱟᱢ ᱟᱴᱠᱟᱨᱟ? ᱡᱚᱦᱟᱨ᱾